ᱯᱩᱭᱞᱩ ᱨᱮ ᱱᱚᱣᱟ ᱵᱷᱤᱰᱤᱭᱳ ᱨᱮ ᱨᱚᱲ ᱟᱠᱟᱱ ᱠᱟᱛᱷᱟ ᱠᱚ ᱤᱫᱤ ᱠᱟᱛᱮᱱ ᱯᱟᱨᱜᱟᱱᱟ ᱵᱟᱵᱟ, ᱢᱟᱹᱡᱷᱤ ᱵᱟᱵᱟ ᱟᱨ ᱱᱟᱭᱠᱮ ᱵᱟᱵᱟ ᱟᱨ ᱥᱟᱱᱟᱢ ᱟᱹᱠᱤᱞ ᱢᱟᱱ ᱦᱚᱲ ᱠᱚᱴᱷᱮᱱ ᱤᱠᱟᱹᱧ ᱠᱷᱚᱡᱚᱜᱼᱟ᱾ ᱚᱱᱮ ᱠᱚ ᱢᱮᱱ ᱠᱮᱫ ᱞᱮᱠᱟ, ᱢᱤᱫᱴᱤᱡ ᱥᱟᱣᱩᱛᱷ ᱯᱷᱤᱞᱢ ᱨᱮᱱᱟᱝ ᱚᱱᱟ ᱢᱤᱫᱴᱤᱡ ᱠᱚᱢᱮᱰᱤᱭᱟᱱ ᱠᱚᱢᱮᱰᱤ ᱞᱮᱠᱟ, ᱵᱨᱚᱦᱢᱟᱱᱚᱱᱫᱚᱣᱟᱜ ᱠᱚᱢᱮᱰᱤ ᱢᱤᱫᱴᱤᱡ ᱢᱮᱱᱟᱜ ᱛᱟᱵᱚᱱ, ᱚᱠᱚᱭ ᱠᱚ ᱱᱟᱦᱟᱜ ᱯᱮ ᱵᱟᱰᱟᱭᱟ, ᱡᱮ ᱩᱱᱤᱭᱟᱜ ᱵᱟᱨᱛᱷᱰᱮ ᱢᱟᱱᱟᱣᱟᱭ ᱰᱤᱥᱮᱢᱵᱚᱨ 1 ᱛᱟᱹᱨᱤᱠᱷ᱾ ᱮᱱᱠᱷᱟᱱ ᱡᱚᱛᱚ ᱫᱤᱱ ᱜᱮ ᱢᱤᱢᱤᱫᱴᱟᱝ ᱪᱮᱫ ᱪᱚᱝ ᱢᱟᱱᱟᱣ ᱟᱠᱟ ᱜᱮ ᱥᱚᱨᱠᱟᱨ ᱥᱮᱫ ᱠᱷᱚᱱ ᱛᱟᱦᱮᱱ ᱠᱟᱱᱟ᱾ ᱮᱱᱠᱷᱟᱱ ᱩᱱᱤᱭᱟᱜ ᱵᱟᱨᱛᱷᱰᱮ ᱛᱟᱭ ᱯᱟᱲᱟᱜ ᱠᱟᱱᱟ ᱰᱤᱥᱮᱢᱵᱚᱨ 1 ᱛᱟᱹᱨᱤᱠᱷ, ᱟᱨ ᱤᱱᱟᱹ ᱦᱤᱞᱳᱜ ᱦᱚᱸ ᱯᱟᱲᱟᱜ ᱠᱟᱱᱟ ᱮᱰᱥ ᱫᱤᱵᱚᱥ᱾ ᱮᱱᱠᱷᱟᱱ ᱩᱱᱤ ᱢᱮᱱᱮᱜᱼᱟ, ᱤᱧᱟᱹᱜ ᱵᱟᱨᱛᱷᱰᱮ, ᱱᱤᱡᱚᱨᱟᱜ ᱤᱧᱟᱹᱜ ᱵᱟᱨᱛᱷᱰᱮ ᱵᱟᱹᱧ ᱢᱟᱱᱟᱣ ᱫᱟᱲᱮᱭᱟᱜ ᱠᱟᱱᱟ, ᱪᱮᱫᱟᱜ ᱪᱮ ᱤᱱᱟᱹ ᱦᱤᱞᱳᱜ ᱮᱰᱥ ᱫᱤᱵᱚᱥ ᱯᱟᱲᱟᱜ ᱠᱟᱱᱟ᱾ ᱚᱱᱠᱟ ᱜᱮ ᱟᱵᱚ ᱦᱚᱸ ᱮᱴᱟᱜ ᱦᱚᱲᱟᱜ ᱠᱟᱱᱟ, ᱮᱴᱟᱜ ᱦᱚᱲᱟᱜ ᱠᱟᱱᱟ, ᱮᱴᱟᱜ ᱦᱚᱲᱟᱜ ᱠᱟᱱᱟ ᱢᱮᱱ ᱠᱟᱛᱮᱱ ᱟᱵᱚᱣᱟᱜ ᱫᱚᱵᱚᱱ ᱥᱟᱦᱟ ᱤᱫᱤᱭᱮᱜᱼᱟ᱾ ᱥᱟᱱᱟᱢ ᱠᱚ ᱡᱚᱦᱟᱨ, ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱱᱚᱣᱟ ᱥᱚᱨᱦᱟᱭ ᱵᱚᱸᱜᱟ ᱨᱮᱱᱟᱝ ᱯᱩᱭᱞᱩ ᱱᱟᱣᱟ ᱵᱞᱚᱜ ᱵᱷᱤᱰᱤᱭᱳ ᱛᱮ᱾ ᱛᱮᱦᱮᱧ ᱫᱚ ᱱᱟᱦᱟᱜ ᱛᱟᱵᱚᱱᱤᱧ ᱮᱠᱞᱟ ᱜᱮᱭᱟ, ᱢᱟᱰᱟᱢ ᱫᱚ ᱱᱟᱦᱟᱜ ᱫᱤᱥᱚᱢ ᱥᱮᱫ ᱮ ᱪᱟᱞᱟᱣ ᱟᱠᱟᱱᱟ᱾ ᱟᱵᱚ ᱢᱟ ᱱᱟᱦᱟᱜ ᱵᱚᱱ ᱟᱢᱵᱟᱵᱟᱹᱥᱭᱟᱹ ᱥᱚᱨᱦᱟᱭᱚᱜ ᱠᱟᱱᱟ, ᱚᱱᱟ ᱞᱮᱠᱟᱛᱮ ᱱᱟᱦᱟᱜ ᱥᱮᱱ ᱟᱠᱟᱱ ᱛᱟᱹᱞᱤᱧᱟ᱾ ᱟᱨ ᱤᱧᱟᱹᱜ ᱫᱚ ᱱᱟᱦᱟᱜ ᱪᱷᱩᱴᱤ ᱠᱚ ᱵᱟᱝᱛᱮ ᱵᱟᱝ ᱤᱧ ᱥᱮᱱ ᱫᱟᱲᱮ ᱠᱟᱣᱫᱟ᱾ ᱱᱚᱜᱼᱚ ᱱᱚᱝᱠᱟ ᱛᱟᱵᱚᱱ᱾ ᱟᱨ ᱱᱚᱛᱮ ᱨᱮᱫᱚ ᱪᱟᱹᱞᱩ ᱟᱠᱟᱱᱟ ᱱᱟᱦᱟᱜ, ᱢᱚᱴᱚᱨ ᱪᱟᱹᱞᱩ ᱟᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱟᱹᱰᱤ ᱜᱚᱲᱟ ᱥᱴᱤᱢ ᱤᱧᱡᱤᱱ ᱢᱚᱴᱚᱨ, ᱢᱟᱱᱮ ᱢᱚᱴᱚᱨ ᱩᱛᱩ, ᱢᱚᱴᱚᱨ ᱟᱹᱞᱩ ᱩᱛᱩ᱾ ᱟᱨ ᱱᱚᱜᱼᱚ ᱱᱚᱰᱮ ᱦᱟᱸᱜ ᱱᱚᱣᱟ ᱫᱚ ᱤᱭᱟᱹ ᱠᱟᱱᱟ, ᱨᱩᱴᱤ, ᱨᱩᱴᱤ ᱟᱴᱟ ᱯᱤᱴᱷᱟᱹ᱾ ᱟᱨ ᱚᱠᱟ ᱥᱮᱫ ᱨᱮ ᱛᱟᱵᱚᱱ ᱚᱠᱟ ᱞᱮᱠᱟ ᱛᱤᱥ ᱯᱮ ᱯᱟᱨᱟᱵᱚᱜ ᱠᱟᱱᱟ? ᱯᱟᱨᱟᱵᱽ ᱢᱟ ᱵᱟᱝᱟ, ᱥᱚᱨᱦᱟᱭ ᱵᱚᱸᱜᱟ ᱥᱚᱨᱦᱟᱭᱚᱜ ᱠᱟᱱ ᱛᱟᱵᱚᱱᱟ ᱯᱮ᱾ ᱟᱞᱮ ᱢᱟ ᱱᱟᱦᱟᱜ ᱛᱮᱦᱮᱧ ᱱᱟᱦᱟᱜ ᱞᱮ ᱟᱲᱟᱜᱮᱫ ᱠᱚ ᱛᱟᱵᱚᱱᱟ᱾ ᱪᱮᱫ ᱤᱧ ᱢᱮᱱᱟ, ᱟᱨ ᱟᱫᱚᱢ ᱠᱚᱫᱚ ᱱᱟᱦᱟᱜ ᱠᱩᱱᱟᱹᱢᱤ ᱨᱮᱠᱚ ᱥᱚᱨᱦᱟᱭᱚᱜ ᱠᱟᱱᱟ᱾ ᱱᱚᱜᱼᱚᱭ ᱱᱚᱝᱠᱟ ᱛᱟᱵᱚᱱ ᱱᱚᱣᱟ ᱠᱚ ᱤᱥᱤᱱ ᱞᱮᱱᱠᱷᱟᱱ ᱦᱟᱸᱜ ᱱᱟᱥᱛᱟᱜ ᱟᱵᱚᱱ᱾ ᱴᱷᱤᱠ ᱜᱮᱭᱟ, ᱟᱨ ᱥᱚᱨᱦᱟᱭ ᱵᱚᱸᱜᱟ ᱤᱫᱤ ᱠᱟᱛᱮᱫ ᱟᱨ ᱪᱮᱫ ᱵᱟᱹᱲᱛᱤᱧ ᱢᱮᱱᱟ, ᱤᱧ ᱢᱟ ᱩᱱᱟᱹᱜ ᱜᱮᱭᱟᱱᱤ ᱦᱚᱲᱤᱧ ᱵᱟᱝ ᱠᱟᱱ ᱛᱟᱵᱚᱱᱟ᱾ ᱥᱚᱨᱦᱟᱭ ᱵᱚᱸᱜᱟ ᱨᱮᱱᱟᱜ ᱚᱱᱠᱟ ᱵᱮᱥᱤ ᱱᱚᱞᱮᱡᱽ ᱵᱟᱹᱱᱩᱜ ᱟᱠᱟᱫᱼᱟ᱾ ᱮᱱᱛᱮ ᱨᱮᱦᱚᱸ ᱤᱭᱩᱴᱩᱵᱽ ᱵᱷᱤᱰᱤᱭᱳ ᱠᱚ ᱧᱮᱞ ᱵᱟᱲᱟ ᱠᱟᱛᱮᱫ ᱡᱟᱦᱟᱸ ᱛᱤᱱᱟᱹᱜ ᱵᱚᱱ ᱵᱟᱲᱟᱭᱟ, ᱤᱱᱟᱹᱜ ᱜᱮ ᱱᱟᱦᱟᱜ ᱤᱧ ᱞᱟᱹᱭ ᱧᱚᱜ ᱟᱵᱚᱱᱟ ᱛᱟᱵᱚᱱ᱾ ᱱᱚᱣᱟ ᱥᱚᱨᱦᱟᱭ ᱤᱫᱤ ᱠᱟᱛᱮᱫ ᱫᱚ ᱵᱟᱝᱟ, ᱟᱨ ᱵᱟᱝᱠᱷᱟᱱ ᱥᱚᱨᱦᱟᱭ ᱤᱫᱤ ᱠᱟᱛᱮᱫ ᱜᱮ ᱦᱚᱸ, ᱥᱚᱨᱦᱟᱭ ᱚᱠᱟ ᱡᱚᱦᱚᱜ ᱵᱚᱱ ᱥᱚᱨᱦᱟᱭᱚᱜᱼᱟ, ᱠᱩᱱᱟᱹᱢᱤ ᱨᱮ ᱪᱮ ᱟᱢᱵᱟᱵᱟᱹᱥᱭᱟᱹ ᱨᱮ? ᱛᱚ ᱟᱹᱰᱤᱜᱟᱱ ᱤᱭᱩᱴᱩᱵᱽ ᱨᱮ ᱟᱹᱰᱤᱜᱟᱱ ᱵᱷᱤᱰᱤᱭᱳ ᱱᱚᱣᱟ ᱤᱫᱤ ᱠᱟᱛᱮᱫ ᱜᱩᱨᱞᱟᱹᱣ ᱵᱟᱲᱟᱭ ᱠᱟᱱᱟ᱾ ᱟᱹᱰᱤᱜᱟᱱ ᱥᱚᱢᱟᱡᱽ ᱥᱮᱵᱤ ᱦᱚᱸ ᱱᱚᱣᱟ ᱤᱫᱤ ᱠᱟᱛᱮᱫ ᱟᱠᱚᱣᱟᱜ ᱨᱟᱭ ᱠᱚ ᱮᱢ ᱟᱠᱟᱫᱼᱟ᱾ ᱟᱹᱰᱤᱜᱟᱱ ᱥᱟᱶᱛᱟ ᱥᱩᱥᱟᱹᱨᱤᱭᱟᱹ ᱦᱚᱸ ᱱᱚᱣᱟ ᱥᱚᱨᱦᱟᱭ ᱫᱤᱱ ᱫᱷᱟᱨᱡᱚ ᱤᱫᱤ ᱠᱟᱛᱮᱫ ᱟᱠᱚᱣᱟᱜ ᱢᱚᱱᱮ ᱨᱮᱱᱟᱜ ᱠᱟᱛᱷᱟ ᱠᱚ ᱥᱚᱫᱚᱨ ᱟᱠᱟᱫᱼᱟ᱾ ᱛᱚ, ᱚᱱᱟ ᱞᱮᱠᱟᱛᱮ ᱟᱵᱚ ᱦᱚᱸ ᱱᱟᱥᱮᱱᱟᱜ ᱵᱷᱩᱥ ᱯᱚᱱᱰᱤᱛ ᱧᱚᱜᱚᱜ ᱟᱵᱚᱱ ᱱᱤᱛᱚᱝ ᱫᱚ᱾ ᱱᱚᱣᱟ ᱥᱚᱨᱦᱟᱭ ᱫᱚ ᱛᱤᱥ ᱵᱚᱱ ᱥᱚᱨᱦᱟᱭᱚᱜᱼᱟ, ᱚᱱᱟ ᱠᱟᱛᱷᱟ ᱜᱮᱵᱚᱱ ᱨᱟᱲᱟ ᱧᱚᱜᱟ ᱟᱵᱚᱣᱟᱜ ᱢᱚᱱᱮ ᱨᱮᱱᱟᱜ ᱜᱷᱮᱸᱴ ᱠᱷᱚᱱ᱾ ᱛᱚ, ᱥᱚᱨᱦᱟᱭ ᱢᱟ ᱱᱚᱜᱼᱚᱭ ᱟᱫᱚᱢ ᱢᱟ ᱱᱟᱦᱟᱜ ᱵᱚᱱ ᱥᱚᱨᱦᱟᱭᱮᱱ ᱜᱮᱭᱟ, ᱛᱮᱦᱮᱧ ᱱᱟᱦᱟᱜ ᱵᱚᱱ ᱟᱲᱟᱜᱮᱫ ᱠᱚᱣᱟ ᱟᱢᱵᱟᱵᱟᱹᱥᱭᱟᱹ ᱥᱚᱨᱦᱟᱭ᱾ ᱟᱨ ᱟᱫᱚᱢ ᱫᱚ ᱱᱟᱦᱟᱜ ᱠᱩᱱᱟᱹᱢᱤ ᱨᱮᱵᱚᱱ ᱥᱚᱨᱦᱟᱭᱚᱜᱼᱟ᱾ ᱛᱤᱱᱟᱹᱜ ᱜᱟᱱ ᱥᱟᱶᱛᱟ ᱥᱩᱥᱟᱹᱨᱤᱭᱟᱹ ᱠᱚ ᱢᱮᱱᱮᱫᱼᱟ, ᱟᱢᱵᱟᱵᱟᱹᱥᱭᱟᱹ ᱨᱮᱫᱚ ᱠᱟᱹᱲᱤ ᱠᱚᱣᱟᱜ ᱯᱩᱡᱟᱹ ᱠᱟᱱᱟ, ᱠᱟᱹᱲᱤ ᱯᱩᱡᱟᱹ ᱠᱟᱱᱟ, ᱟᱵᱚᱣᱟᱜ ᱫᱚ ᱵᱟᱝ ᱠᱟᱱᱟ᱾ ᱦᱳᱭ, ᱚᱱᱟ ᱢᱟ ᱠᱟᱛᱷᱟ ᱠᱟᱱ ᱜᱮᱭᱟ, ᱟᱵᱚᱣᱟᱜ ᱢᱟ ᱵᱟᱝ ᱠᱟᱱ ᱜᱮᱭᱟ᱾ ᱛᱚ, ᱚᱱᱟ ᱞᱮᱠᱟᱛᱮᱢ ᱧᱮᱞ ᱠᱷᱟᱱ ᱫᱚ ᱠᱩᱱᱟᱹᱢᱤ ᱨᱮᱦᱚᱸ ᱠᱟᱨᱛᱤᱠ ᱯᱩᱨᱱᱤᱢᱟ ᱯᱟᱲᱟᱜ ᱠᱟᱱᱟ, ᱡᱟᱦᱟᱸ ᱫᱚ ᱪᱷᱟᱹᱛᱤᱠ ᱠᱚ ᱠᱟᱨᱛᱤᱠ ᱠᱚ ᱵᱚᱸᱜᱟᱭᱟ᱾ ᱮᱱᱠᱷᱟᱱ ᱚᱱᱟ ᱨᱮᱦᱚᱸ ᱛᱚ ᱵᱟᱭ ᱜᱟᱱᱚᱜ ᱠᱟᱱ ᱛᱟᱵᱚᱱᱟ᱾ ᱡᱩᱫᱤ ᱠᱩᱱᱟᱹᱢᱤ ᱨᱮᱵᱚᱱ ᱢᱮᱱᱮᱜᱼᱟ ᱱᱟᱦᱟᱜ ᱥᱚᱦᱨᱟᱭ, ᱦᱳᱭ, ᱩᱱᱠᱩ ᱥᱟᱶᱛᱟ ᱥᱩᱥᱟᱹᱨᱤᱭᱟᱹ ᱠᱚᱣᱟᱜ ᱠᱟᱛᱷᱟ ᱞᱮᱠᱟ ᱛᱮᱜᱮ ᱱᱟᱦᱟᱜ ᱤᱧ ᱢᱮᱱᱮᱫ ᱛᱟᱵᱚᱱᱟ, ᱡᱩᱫᱤ ᱟᱢᱵᱟᱵᱟᱹᱥᱭᱟᱹ ᱨᱮ ᱠᱟᱹᱲᱤ ᱯᱩᱡᱟᱹ ᱯᱟᱲᱟᱣᱮᱱᱟ, ᱠᱩᱱᱟᱹᱢᱤ ᱨᱮᱦᱚᱸ ᱠᱟᱨᱛᱤᱠ ᱯᱩᱡᱟᱹ ᱯᱟᱲᱟᱜ ᱠᱟᱱ ᱫᱚ ᱜᱚᱢᱠᱮ, ᱮᱱᱠᱷᱟᱱ ᱱᱚᱣᱟ ᱚᱠᱟ ᱞᱮᱠᱟ ᱵᱚᱱ ᱪᱤᱠᱟᱹᱭᱟ? ᱛᱚ ᱱᱤᱛᱚᱝ ᱡᱟᱦᱟᱸ ᱜᱮ ᱱᱟᱣᱟ ᱱᱟᱣᱟ ᱥᱟᱶᱛᱟ ᱥᱩᱥᱟᱹᱨᱤᱭᱟᱹ ᱚᱰᱚᱠ ᱟᱠᱟᱱ ᱫᱚᱠᱚ, ᱦᱚᱲ ᱱᱚᱝᱠᱟ ᱠᱚ ᱵᱩᱡᱷᱟᱹᱣᱮᱫ ᱠᱚᱣᱟ, ᱵᱩᱡᱷᱟᱹᱣ ᱵᱩᱡᱷᱟᱹᱣ ᱛᱮ ᱟᱨᱦᱚᱸ ᱠᱩᱥᱪᱮᱱ ᱦᱚᱸᱠᱚ ᱠᱨᱤᱭᱮᱴ ᱛᱟᱨᱟ ᱠᱟᱜ ᱠᱟᱱᱟ᱾ ᱜᱚᱢᱠᱮ, ᱱᱚᱝᱠᱟ ᱫᱚ ᱪᱮᱫᱟᱜ ᱯᱮ ᱵᱩᱡᱷᱟᱹᱣᱮᱫ ᱠᱚᱣᱟ? ᱵᱩᱡᱷᱟᱹᱣ ᱠᱷᱟᱱ ᱯᱮ ᱯᱩᱨᱟᱹ ᱠᱞᱤᱭᱟᱨ ᱠᱚᱯᱮ, ᱟᱠᱚᱣᱟᱜ ᱢᱚᱱᱮ ᱨᱮ ᱠᱩᱥᱪᱮᱱ ᱟᱞᱚᱯᱮ ᱫᱚᱦᱚ ᱫᱟᱲᱮᱭᱟᱜᱼᱟ᱾ ᱢᱟᱱᱮ ᱟᱯᱮᱭᱟᱜ ᱥᱚᱞᱩᱥᱚᱱ ᱠᱷᱚᱱ ᱜᱮ ᱟᱨᱦᱚᱸ ᱠᱩᱥᱪᱮᱱ ᱜᱮ ᱚᱰᱚᱠ ᱤᱫᱤᱜ ᱠᱟᱱᱟ᱾ ᱟᱵᱚ ᱵᱟᱰᱟᱭ ᱟᱠᱟᱫᱮ ᱜᱮᱭᱟ ᱵᱚᱱ ᱥᱩᱱᱫᱚᱨ ᱢᱳᱦᱚᱱ ᱦᱮᱢᱵᱨᱚᱢ ᱜᱚᱢᱠᱮ, ᱟᱵᱚ ᱟᱹᱛᱩ ᱥᱩᱨ ᱦᱚᱲ ᱠᱟᱱ ᱜᱮᱭᱟᱭ᱾ ᱥᱟᱶᱛᱟ ᱥᱮᱪᱮᱫ ᱞᱟᱠᱪᱟᱨ ᱥᱮᱢᱞᱮᱫ ᱢᱩᱬᱩᱛ ᱟᱹᱢᱟᱹᱞᱤ ᱢᱟᱬᱛᱮ ᱥᱩᱛᱨᱮᱛ ᱜᱚᱢᱠᱮ, ᱩᱱᱠᱤᱱ ᱡᱟᱦᱟᱸ ᱠᱟᱛᱷᱟ ᱠᱤᱱ ᱢᱮᱱ ᱞᱮᱜᱼᱟ ᱥᱚᱨᱦᱟᱭ ᱤᱫᱤ ᱠᱟᱛᱮᱱ, ᱩᱱᱠᱤᱱᱟᱜ ᱠᱟᱛᱷᱟ ᱡᱟᱦᱳ ᱢᱚᱱᱮ ᱨᱮ ᱛᱟᱹᱯᱩᱜ ᱮᱱᱟ, ᱚᱱᱟ ᱫᱚ ᱢᱤᱫᱴᱤᱡ ᱞᱚᱡᱤᱠ ᱞᱮᱠᱟ ᱛᱮᱦᱚᱸ ᱦᱚᱲ ᱠᱚ ᱜᱨᱚᱦᱚᱬ ᱫᱟᱲᱮᱭᱟᱜᱼᱟ᱾ ᱩᱱᱠᱤᱱ ᱠᱤᱱ ᱢᱮᱱ ᱞᱮᱜᱼᱟ ᱡᱮ ᱥᱚᱨᱦᱟᱭ ᱵᱚᱸᱜᱟ ᱫᱚ ᱫᱟᱸᱥᱟᱭ ᱵᱚᱸᱜᱟ ᱨᱮ ᱦᱟᱺᱰᱤᱢ ᱵᱚᱸᱜᱟ ᱞᱮ ᱮᱱᱟᱝ ᱟᱢᱵᱟᱵᱟᱹᱥᱭᱟᱹ ᱨᱮᱢ ᱥᱚᱨᱦᱟᱭᱚᱜ ᱠᱟᱱᱟ᱾ ᱮᱱᱠᱷᱟᱱ ᱫᱚ ᱦᱟᱱᱟ ᱵᱚᱸᱜᱟ ᱨᱮᱱᱟᱝ ᱦᱟᱺᱰᱤ ᱫᱚᱦᱚᱛᱮ ᱱᱚᱣᱟ ᱥᱚᱨᱦᱟᱭ ᱵᱚᱸᱜᱟ ᱨᱮᱢ ᱵᱚᱸᱜᱟᱭᱮᱜᱼᱟ, ᱚᱱᱠᱟ ᱚᱱᱟ ᱚᱠᱟ ᱞᱮᱠᱟ ᱦᱩᱭᱩᱜᱼᱟ? ᱱᱚᱣᱟ ᱫᱚ ᱢᱤᱫᱴᱤᱡ ᱞᱚᱡᱤᱠ ᱞᱮᱠᱟ ᱛᱮᱦᱚᱸ ᱦᱤᱡᱩᱜ ᱠᱟᱱᱟ᱾ ᱟᱨ ᱱᱚᱣᱟ ᱠᱟᱛᱷᱟ ᱡᱩᱫᱤ ᱦᱚᱲᱮᱢ ᱢᱮᱛᱟ ᱠᱚᱣᱟ, ᱮᱱᱠᱷᱟᱱ ᱫᱚᱠᱚ ᱜᱨᱚᱦᱚᱬ ᱫᱟᱲᱮᱭᱟᱜᱼᱟ ᱠᱚ, ᱟᱠᱥᱮᱯᱴ ᱫᱟᱲᱮᱭᱟᱜᱼᱟ ᱠᱚ᱾ ᱟᱨ ᱠᱟᱹᱲᱤ ᱯᱩᱡᱟᱹ ᱯᱟᱲᱟᱜ ᱠᱟᱱᱟ ᱪᱮ ᱟᱢᱵᱟᱵᱟᱹᱥᱭᱟᱹ ᱨᱮᱫᱚ ᱩᱱᱠᱩ ᱮᱴᱟᱜ ᱵᱚᱸᱜᱟ ᱠᱚ ᱵᱚᱸᱜᱟ ᱟᱠᱚ ᱠᱟᱱᱟ, ᱱᱚᱣᱟ ᱠᱚᱫᱚ ᱥᱚᱞᱩᱥᱚᱱ ᱫᱚ ᱵᱟᱝ ᱠᱟᱱᱟ ᱜᱚᱢᱠᱮ᱾ ᱚᱱᱟ ᱥᱟᱥᱛᱟ ᱜᱮᱭᱟᱱ ᱟᱞᱚᱯᱮ ᱮᱢᱟ᱾ ᱢᱤᱫᱴᱤᱡ ᱞᱚᱡᱤᱠ ᱠᱟᱱᱟ, ᱚᱱᱮ ᱚᱱᱟ ᱡᱟᱦᱟᱸ ᱥᱩᱱᱫᱚᱨ ᱢᱳᱦᱚᱱ ᱜᱚᱢᱠᱮ ᱛᱟᱹᱠᱤᱱ ᱠᱤᱱ ᱢᱮᱱ ᱟᱠᱟᱫ, ᱚᱱᱟ ᱫᱚ ᱢᱤᱫᱴᱤᱡ ᱞᱚᱡᱤᱠ ᱨᱮ ᱦᱤᱥᱟᱹᱵᱚᱜ ᱠᱟᱱᱟ᱾ ᱟᱨ ᱱᱤᱛᱚᱝ ᱡᱟᱦᱟᱸ ᱜᱮ ᱟᱹᱰᱤ ᱜᱟᱱ ᱥᱚᱢᱟᱡᱽ ᱥᱩᱥᱟᱹᱨᱤᱭᱟᱹ ᱠᱚ ᱚᱰᱚᱠᱚᱜ ᱠᱟᱱᱟ, ᱟᱠᱚ ᱜᱮ ᱢᱟᱱᱮ ᱢᱟᱞᱴᱤ ᱴᱮᱞᱮᱱᱴᱮᱰ, ᱡᱚᱛᱚᱣᱟᱜ ᱠᱚ ᱵᱟᱲᱟᱭᱟ, ᱡᱚᱛᱚ ᱥᱚᱢᱟᱡᱽ ᱨᱮᱱᱟᱜ ᱠᱟᱛᱷᱟ ᱠᱚ ᱵᱟᱲᱟᱭᱟ᱾ ᱢᱟᱱᱮ ᱥᱳᱥᱤᱭᱳᱞᱚᱡᱤ ᱨᱮ PhD ᱟᱠᱟᱫ ᱠᱚ, ᱚᱱᱟ ᱦᱤᱥᱟᱹᱵ᱾ ᱜᱚᱢᱠᱮ, ᱟᱯᱮ ᱟᱵᱚ ᱥᱚᱢᱟᱡᱽ ᱨᱮᱱᱟᱝ ᱟᱹᱰᱤ ᱵᱮᱥ ᱵᱮᱥ ᱠᱟᱛᱷᱟ ᱯᱮ ᱵᱟᱲᱟᱭ ᱛᱟᱵᱚᱱᱟ, ᱟᱵᱚ ᱥᱚᱢᱟᱡᱽ ᱨᱮᱱᱟᱝ ᱠᱟᱛᱷᱟ ᱫᱚᱦᱚᱭ ᱯᱮ, ᱦᱚᱲ ᱠᱚ ᱟᱸᱡᱚᱢ ᱛᱟᱯᱮᱭᱟ᱾ ᱚᱠᱚᱭ ᱠᱟᱹᱲᱤ ᱢᱟᱹᱭ ᱠᱟᱱᱟᱭ, ᱚᱠᱚᱭ ᱵᱤᱥᱩ ᱠᱟᱢᱟᱨ ᱠᱟᱱᱟᱭ, ᱚᱱᱟ ᱠᱚᱫᱚ ᱵᱟᱠᱚ ᱟᱸᱡᱚᱢᱟ ᱦᱚᱲ᱾ ᱪᱮᱫᱟᱜ ᱪᱮ ᱩᱱᱠᱩᱣᱟᱜ ᱢᱟᱭᱤᱱᱰ ᱫᱚ ᱣᱟᱥ ᱪᱟᱵᱟ ᱟᱠᱟᱱᱟ, ᱵᱨᱮᱱ ᱣᱟᱥ ᱪᱟᱵᱟ ᱟᱠᱟᱱᱟ᱾ ᱚᱱᱟ ᱠᱚᱯᱮ ᱠᱟᱛᱷᱟᱭ ᱠᱷᱟᱱ ᱫᱚ ᱟᱨᱦᱚᱸ ᱠᱩᱥᱪᱮᱱ ᱜᱮ ᱨᱟᱠᱟᱵᱼᱟ᱾ ᱛᱤᱱᱟᱹᱜ ᱜᱟᱱ ᱤᱭᱩᱴᱩᱵᱽ ᱨᱮᱦᱚᱸ ᱤᱧ ᱧᱮᱞ ᱠᱮᱜᱼᱟ ᱡᱮ ᱟᱫᱷᱟᱱ ᱦᱚᱲ ᱠᱚ ᱢᱮᱱᱮᱜᱼᱟ, ᱡᱩᱫᱤ ᱠᱩᱱᱟᱹᱢᱤ ᱨᱮᱵᱚᱱ ᱥᱚᱨᱦᱟᱭᱚᱜᱼᱟ, ᱮᱱᱠᱷᱟᱱ ᱵᱟᱹᱛᱤ ᱫᱚ ᱚᱱᱟ ᱛᱮᱨᱫᱮᱡ ᱢᱟᱨᱥᱟᱞ ᱨᱮ ᱪᱮᱠᱟ ᱛᱮᱵᱚᱱ ᱡᱩᱞᱟ? ᱚᱱᱟ ᱨᱮᱱᱟᱝ ᱨᱤᱯᱞᱟᱭ ᱛᱮ ᱥᱚᱢᱟᱡᱽ ᱥᱮᱵᱤ ᱪᱮᱫ ᱠᱚ ᱢᱮᱱ ᱟᱠᱟᱜᱼᱟ, ᱡᱮ ᱵᱟᱯᱞᱟᱜ ᱡᱚᱦᱚᱜ ᱵᱟᱹᱦᱩ ᱡᱟᱶᱟᱭ ᱵᱚᱱ ᱪᱩᱢᱟᱹᱲᱟᱭᱮᱫ ᱠᱤᱱ ᱫᱚ, ᱫᱤᱱ ᱵᱮᱲᱟ ᱵᱚᱱ ᱪᱩᱢᱟᱹᱲᱟᱭᱮᱫ ᱠᱤᱱᱟ, ᱮᱱᱠᱷᱟᱱ ᱫᱚ ᱚᱱᱟ ᱫᱚ ᱪᱮᱫ ᱫᱤᱱ ᱵᱮᱲᱟ ᱢᱟᱨᱥᱟᱞ ᱞᱟᱹᱜᱤᱫ? ᱜᱚᱢᱠᱮ, ᱚᱱᱟ ᱵᱟᱯᱞᱟ ᱨᱮᱱᱟᱝ ᱪᱩᱢᱟᱹᱲᱟ ᱟᱨ ᱱᱚᱣᱟ ᱡᱟᱦᱟᱸ ᱜᱟᱹᱭ ᱵᱚᱱ ᱪᱩᱢᱟᱹᱲᱟ ᱟᱠᱚ ᱠᱟᱱᱟ, ᱱᱚᱣᱟ ᱫᱚ ᱟᱹᱰᱤ ᱟᱞᱟᱜᱽ ᱜᱮᱭᱟ᱾ ᱱᱚᱣᱟ ᱫᱚ ᱟᱞᱚᱯᱮ ᱛᱩᱞᱟᱹᱭᱟ ᱚᱱᱟ ᱥᱟᱶ ᱫᱚ᱾ ᱛᱩᱞᱟᱹ ᱞᱮᱠᱷᱟᱱ ᱯᱮ, ᱚᱱᱮᱧ ᱢᱮᱱ ᱠᱮᱜᱼᱟ, ᱦᱚᱲ ᱜᱮᱯᱮ ᱵᱷᱮᱣᱲᱟᱭᱮᱫ ᱠᱚᱣᱟ᱾ ᱪᱮᱫᱟᱜ ᱪᱮ ᱩᱱᱤ ᱫᱚ ᱮᱠᱞᱟ ᱜᱮ ᱵᱟᱯᱞᱟᱜ ᱠᱟᱱᱟᱭ᱾ ᱡᱟᱦᱟᱸ ᱨᱮ ᱠᱩᱲᱤ ᱚᱲᱟᱜ ᱠᱷᱚᱱ ᱠᱚ ᱵᱤᱫᱟᱹᱭᱮ ᱠᱟᱱ ᱫᱚ, ᱩᱱᱤ ᱫᱚ ᱪᱮᱫ ᱫᱤᱱ ᱵᱮᱲᱟ ᱠᱚ ᱪᱩᱢᱟᱹᱲᱟᱭᱮ ᱠᱟᱱᱟ? ᱚᱸᱰᱮ ᱢᱟ ᱧᱤᱫᱟᱹ ᱜᱮᱠᱚ ᱪᱩᱢᱟᱹᱲᱟᱭᱮ ᱠᱟᱱᱟ ᱪᱮ᱾ ᱚᱱᱠᱟ ᱜᱮ ᱦᱩᱱᱟᱹᱝ ᱧᱤᱫᱟᱹ ᱧᱤᱫᱟᱹ ᱛᱮ ᱩᱱᱤ ᱵᱚᱱ ᱫᱟᱨᱟᱢ ᱟᱫᱮᱨᱮ ᱠᱷᱟᱱ ᱢᱟ ᱧᱤᱫᱟᱹ ᱜᱮ ᱦᱩᱱᱟᱹᱝ ᱦᱩᱭ ᱠᱚᱜᱼᱟ᱾ ᱱᱚᱣᱟ ᱫᱚ ᱢᱚᱬᱮ ᱦᱚᱲᱟᱜ ᱦᱚᱸ ᱠᱤᱪᱷᱤ ᱤᱭᱟᱹ ᱛᱟᱦᱮᱱ ᱠᱟᱱᱟ᱾ ᱪᱮᱠᱟ ᱢᱤᱫ ᱦᱚᱲᱮ ᱵᱟᱯᱞᱟᱜ ᱠᱟᱱᱟ, ᱟᱨᱟᱢ ᱛᱮᱵᱚᱱ ᱠᱟᱹᱢᱤᱭᱟᱭᱟ, ᱮᱱᱠᱷᱟᱱ ᱫᱤᱱ ᱵᱮᱲᱟᱢ ᱪᱩᱢᱟᱹᱲᱟᱭ ᱠᱟᱱᱟ᱾ ᱛᱚ ᱱᱚᱣᱟ ᱠᱚ ᱛᱟᱵᱚᱱ ᱛᱚᱨᱡᱚᱢᱟ ᱧᱚᱜ ᱯᱮ᱾ ᱤᱧ ᱢᱟ ᱱᱟᱜ ᱮᱦᱚᱵ ᱨᱤᱧ ᱢᱮᱱ ᱠᱮᱜᱼᱟ, ᱵᱷᱩᱥ ᱯᱚᱱᱰᱤᱛ ᱠᱟᱹᱱᱟᱹᱧ᱾ ᱤᱭᱩᱴᱩᱵᱽ ᱵᱷᱤᱰᱤᱭᱳ ᱠᱷᱚᱱ ᱡᱟᱦᱟᱸᱧ ᱧᱮᱞ ᱠᱟᱛᱮ ᱱᱟᱦᱟᱜ ᱤᱧ ᱩᱭᱦᱟᱹᱨ ᱠᱮᱜᱼᱟ, ᱚᱱᱟ ᱜᱮ ᱱᱟᱦᱟᱜ ᱤᱧ ᱥᱚᱫᱚᱨ ᱠᱮᱜᱼᱟ᱾ ᱛᱚ ᱦᱟᱱᱟ ᱱᱟᱣᱟ ᱞᱮᱴᱮ ᱡᱷᱟᱲᱟ ᱤᱭᱟᱹ ᱠᱟᱛᱮ, ᱞᱮᱴᱚ ᱠᱟᱛᱮ ᱟᱞᱚᱯᱮ ᱞᱟᱹᱭ ᱟᱠᱚᱣᱟ ᱦᱚᱲ, ᱟᱞᱚᱯᱮ ᱵᱩᱡᱷᱟᱹᱣ ᱠᱚᱣᱟ᱾ ᱚᱱᱮ ᱡᱟᱦᱟᱸ ᱥᱩᱱᱫᱚᱨ ᱢᱳᱦᱚᱱ ᱜᱚᱢᱠᱮ ᱛᱟᱹᱠᱤᱱ ᱠᱤᱱ ᱢᱮᱱ ᱠᱮᱜᱼᱟ ᱡᱮ ᱦᱟᱺᱰᱤ ᱫᱚᱦᱚ ᱵᱟᱭ ᱜᱟᱯᱟᱱ ᱠᱟᱱᱛᱮ ᱟᱵᱚ ᱫᱚ ᱠᱩᱱᱟᱹᱢᱤ ᱨᱮᱵᱚᱱ ᱥᱚᱨᱦᱟᱭᱚᱜᱼᱟ᱾ ᱠᱩᱱᱟᱹᱢᱤ ᱢᱟ ᱵᱟᱝ, ᱢᱩᱞᱩᱜ 5 ᱢᱟᱦᱟ ᱠᱷᱚᱱ ᱱᱟᱛᱮ ᱠᱩᱱᱟᱹᱢᱤ ᱠᱷᱚᱱ ᱢᱟᱲᱟᱝ, ᱚᱱᱟ ᱴᱟᱭᱤᱢ ᱨᱮᱵᱚᱱ ᱥᱚᱨᱦᱟᱭᱚᱜᱼᱟ᱾ ᱚᱱᱠᱟ ᱵᱩᱡᱷᱟᱹᱣ ᱠᱚᱯᱮ, ᱦᱚᱲ ᱠᱚ ᱵᱩᱡᱷᱟᱹᱣᱟ᱾ ᱟᱨ ᱦᱟᱱᱟ ᱨᱮᱱᱟᱝ ᱠᱟᱹᱡ ᱯᱮ ᱞᱟᱹᱭ ᱧᱚᱜᱟ, ᱱᱟᱣᱟ ᱨᱮᱱᱟᱝ ᱠᱟᱹᱡ ᱯᱮ ᱞᱟᱹᱭ ᱧᱚᱜᱟ, ᱦᱚᱲ ᱵᱟᱠᱚ ᱵᱩᱡᱷᱟᱹᱣᱟ, ᱟᱨᱦᱚᱸ ᱠᱩᱠᱞᱤ ᱜᱮ ᱥᱤᱨᱡᱟᱹᱜᱼᱟ᱾ ᱱᱚᱣᱟ ᱠᱚ ᱢᱮᱱ ᱠᱟᱛᱮᱫ ᱛᱮᱦᱮᱧᱟᱜ ᱱᱚᱣᱟ ᱠᱷᱟᱴᱚ ᱢᱟᱪᱷᱟ ᱛᱷᱩᱛᱤ ᱵᱞᱚᱜ ᱫᱚ ᱱᱚᱰᱮ ᱜᱤᱧ ᱢᱩᱪᱟᱹᱫ ᱠᱮᱜᱼᱟ᱾ ᱢᱟ ᱮᱱᱠᱷᱟᱱ ᱥᱟᱱᱟᱢ ᱠᱚ ᱡᱚᱦᱟᱨ, ᱥᱟᱹᱜᱩᱱ ᱥᱚᱨᱦᱟᱭ ᱵᱚᱸᱜᱟ᱾